ᱛᱚ ᱵᱷᱟᱹᱭ, ᱱᱚᱜᱼᱚᱭ ᱱᱚᱝᱠᱟ ᱛᱟᱵᱚᱱ, ᱟᱨ ᱚᱱᱟ ᱢᱟᱲᱟᱝ ᱠᱚ ᱧᱮᱞᱮᱫᱼᱟ ᱯᱟᱪᱮ᱾ Welcome to my new vlog. ᱡᱚᱴᱟ ᱠᱚ, ᱟᱨ ᱢᱤᱫᱴᱟᱝ ᱵᱷᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱟᱨ ᱵᱮᱜᱽ ᱜᱚᱜ ᱟᱛᱮᱫ ᱟᱨ ᱫᱟᱜ ᱟᱨ ᱜᱟᱢᱪᱷᱟ ᱥᱟᱵ ᱟᱛᱮᱫ ᱱᱟᱦᱟᱜ ᱚᱱᱠᱟᱧ ᱪᱟᱞᱟᱜ ᱠᱟᱱᱟ᱾ ᱟᱨ ᱛᱮᱦᱮᱧ ᱫᱚ ᱱᱟᱦᱟᱜ ᱵᱚᱱ ᱪᱟᱞᱟᱜᱼᱟ ᱱᱚᱰᱮ ᱵᱟᱞᱮᱥᱚᱨ ᱠᱷᱚᱱ ᱠᱳᱞᱠᱟᱛᱟ ᱱᱟᱦᱟᱜ᱾ ᱴᱩᱨ ᱞᱮᱠᱟ ᱜᱮ ᱱᱟᱦᱟᱜ, ᱞᱚᱝ ᱴᱩᱨ ᱞᱮᱠᱟ ᱯᱷᱟᱥᱴ ᱴᱟᱭᱤᱢ ᱛᱤᱧ ᱦᱩᱭᱩᱜᱼᱟ᱾ ᱟᱨ ᱱᱚᱣᱟ ᱫᱚ ᱱᱟᱦᱟᱜ ᱵᱟᱞᱮᱥᱚᱨ ᱠᱟᱱᱟ ᱛᱟᱵᱚᱱ, ᱧᱮᱞ ᱫᱟᱲᱮᱭᱟᱜ ᱠᱟᱱ ᱜᱮᱭᱟ ᱵᱚᱱ᱾ ᱟᱨ ᱯᱩᱨᱟᱹ ᱯᱟᱨᱚᱢᱚᱜ ᱠᱟᱱᱟ᱾ ᱵᱟᱨᱤᱯᱚᱫᱟ ᱠᱚᱨᱮ ᱦᱚᱸ, ᱨᱟᱭᱨᱚᱝᱯᱩᱨ ᱠᱷᱚᱱ ᱜᱮ ᱦᱩᱱᱟᱹᱝ ᱵᱷᱤᱰᱤᱭᱳ ᱫᱚᱧ ᱵᱮᱱᱟᱣᱟ, ᱟᱫᱚ ᱵᱟᱹᱧ ᱵᱮᱱᱟᱣ ᱫᱟᱲᱮᱭᱟᱫᱟ᱾ ᱪᱮᱫ ᱞᱮᱠᱟᱨᱮ ᱪᱮ ᱦᱚᱨᱚᱵᱚᱨᱚ ᱫᱷᱟᱨᱟ ᱛᱟᱦᱮᱸ ᱠᱟᱹᱱᱟᱹᱧ᱾ ᱟᱫᱚᱧ ᱵᱷᱟᱹᱵᱤ ᱠᱮᱜᱼᱟ ᱱᱟᱭᱤᱴ ᱛᱮ ᱱᱟᱦᱟᱜ ᱱᱤᱛᱚᱜ ᱴᱨᱮᱱ ᱛᱮ ᱪᱟᱞᱟᱣ ᱦᱩᱭᱩᱜᱼᱟ, ᱱᱟᱭᱤᱴ ᱛᱮ᱾ ᱟᱨ ᱠᱳᱞᱠᱟᱛᱟ ᱛᱤᱱ ᱨᱮᱵᱚᱱ ᱥᱮᱴᱮᱨᱚᱜ ᱠᱟᱱᱟ ᱱᱟᱦᱟᱜ, ᱟᱨ ᱵᱚᱥ ᱠᱚ ᱯᱩᱨᱟᱹ ᱦᱚᱲ ᱠᱚᱠᱚ ᱫᱟᱬᱟ ᱵᱟᱲᱟᱭ ᱠᱟᱱᱟ, ᱱᱚᱝᱠᱟ ᱠᱚ ᱧᱮᱞᱮᱫ ᱠᱚᱣᱟ᱾ ᱢᱩᱨᱛᱤ ᱠᱚ ᱪᱮᱫ ᱞᱮᱠᱟ ᱠᱚ ᱨᱟᱥᱛᱟ ᱥᱩᱨ ᱥᱩᱨ ᱠᱚ ᱵᱮᱱᱟᱣ ᱟᱠᱟᱫ ᱠᱚᱣᱟᱧ, ᱫᱮᱠᱷᱟᱣ ᱤᱫᱤ ᱟᱯᱮ ᱠᱟᱱᱟ ᱱᱟᱦᱟᱜ᱾ ᱱᱩᱭ ᱢᱤᱫᱴᱟᱝ, ᱱᱚᱣᱟ ᱫᱚ ᱵᱟᱞᱮᱥᱚᱨ ᱨᱮᱭᱟᱜ ᱠᱟᱱᱟ, ᱵᱟᱞᱮᱥᱚᱨ ᱡᱟᱭᱜᱟ᱾ ᱱᱚᱣᱟ ᱨᱮᱞᱣᱮ ᱥᱴᱮᱥᱚᱱ ᱥᱮᱫ ᱮᱢ ᱪᱟᱞᱟᱜᱼᱟ᱾ ᱠᱷᱚᱱ ᱫᱚᱵᱚᱱ ᱥᱮᱴᱮᱨ ᱦᱩᱭ ᱜᱚᱫ ᱱᱟ᱾ ᱟᱨ ᱧᱮᱞᱮᱫ ᱯᱮ ᱱᱟᱯᱟᱭ ᱱᱟᱯᱟᱭ ᱦᱳᱴᱮᱞ, ᱱᱟᱯᱟᱭ ᱱᱟᱯᱟᱭ ᱵᱤᱞᱰᱤᱝ ᱠᱚ ᱵᱮᱱᱟᱣ ᱟᱠᱟᱫ᱾ ᱧᱮᱞ ᱯᱮ᱾ ᱟᱨ welcome, ᱥᱟᱜᱚᱛᱮᱫ ᱠᱚᱣᱟ ᱠᱚ᱾ ᱟᱨ ᱱᱚᱣᱟ ᱠᱚᱨᱮ ᱠᱚ ᱜᱤᱛᱤᱡ ᱵᱟᱲᱟ ᱟᱠᱟᱱᱟ ᱦᱚᱲ ᱠᱚ, ᱟᱵᱚ ᱞᱮᱠᱟ ᱨᱮᱸᱜᱮᱡ ᱦᱚᱲ᱾ ᱟᱹᱰᱤ ᱵᱷᱤᱲ ᱜᱮᱭᱟ ᱱᱟᱦᱟᱜ ᱯᱟᱞᱮᱱ, ᱟᱨ ᱚᱠᱟ ᱴᱨᱮᱱ ᱞᱤᱧ ᱧᱟᱢᱮᱜᱼᱟ, ᱪᱟᱞᱟᱣ ᱦᱩᱭᱩᱜᱼᱟ ᱱᱟᱦᱟᱜ᱾ ᱟᱨ ᱱᱮᱛᱟᱨ ᱦᱚᱸ ᱨᱤᱠᱥᱟ ᱱᱚᱛᱮ ᱨᱮᱠᱚ ᱞᱟᱜᱟᱭᱮᱜᱼᱟ ᱛᱟᱵᱚᱱ᱾ ᱱᱚᱜᱼᱚᱭ ᱨᱤᱠᱥᱟ ᱵᱚᱱ ᱧᱮᱞᱮᱜᱼᱟ, ᱪᱮ ᱨᱤᱠᱥᱟ ᱜᱟᱹᱰᱤ᱾ ᱟᱨ ᱵᱟᱞᱮᱥᱚᱨ ᱚᱞ ᱟᱠᱟᱫ ᱠᱚ ᱤᱝᱞᱤᱥ ᱛᱮᱦᱚᱸ, ᱩᱲᱤᱭᱟᱹ ᱛᱮᱦᱚᱸ᱾ ᱟᱨ ᱱᱚᱰᱮ ᱱᱟᱦᱟᱜ ᱵᱚᱱ ᱮᱱᱴᱨᱤᱜᱼᱟ᱾ ᱩᱱᱠᱩ ᱫᱚ ᱠᱩᱞᱤ ᱥᱮ ᱪᱤᱞᱤ ᱠᱚ ᱢᱮᱛᱟ ᱠᱚᱣᱟ? ᱠᱩᱞᱤ᱾ ᱡᱟᱦᱟᱸᱭ ᱠᱚ ᱜᱚᱜ ᱤᱫᱤᱭᱟ ᱩᱱᱠᱩ ᱫᱚ ᱠᱩᱞᱤ᱾ ᱟᱨ ᱱᱚᱣᱟ ᱫᱚ, ᱱᱚᱣᱟ ᱱᱟᱦᱟᱜ ᱥᱴᱮᱥᱚᱱ ᱨᱮᱭᱟᱜ ᱚᱱᱮ ᱟᱹᱰᱤ ᱡᱤᱞᱤᱧ ᱦᱚᱲ ᱠᱚ ᱟᱹᱰᱤ ᱡᱤᱞᱤᱧ ᱠᱚ ᱛᱤᱸᱜᱩ ᱟᱠᱟᱱᱟ᱾ ᱱᱚᱣᱟ ᱫᱚ 1 ᱱᱚᱢᱵᱚᱨ ᱴᱨᱟᱠ ᱠᱟᱱᱟ᱾ ᱪᱮᱛᱟᱱ ᱛᱮᱢ ᱯᱟᱨᱚᱢᱚᱜᱼᱟ, ᱦᱟᱱᱟ ᱯᱟᱥᱴᱟ ᱦᱚᱸ ᱪᱟᱞᱟᱣ ᱦᱩᱭᱩᱜᱼᱟ᱾ ᱜᱤᱫᱽᱨᱟᱹ ᱠᱚ ᱢᱮᱱᱟᱜ ᱠᱚᱣᱟ, ᱫᱟᱹᱲ ᱵᱟᱲᱟᱭᱟᱠᱚ᱾ ᱜᱷᱟᱲ ᱜᱷᱟᱲᱮᱭᱟ ᱦᱤᱡᱩᱜ ᱠᱟᱱᱟ, ᱥᱮᱱᱚᱜ ᱠᱟᱱᱟ᱾ ᱱᱤᱛᱚᱜ ᱫᱚ ᱱᱟᱦᱟᱜ ᱠᱳᱞᱠᱟᱛᱟ ᱨᱮᱵᱚᱱ ᱥᱮᱴᱮᱨ ᱟᱠᱟᱱᱟ, ᱥᱴᱮᱥᱚᱱ ᱨᱮ᱾ ᱜᱚᱴᱟ ᱧᱤᱫᱟᱹ ᱫᱮᱡ ᱵᱟᱲᱟᱭᱮᱱᱟ, ᱟᱹᱰᱤ ᱠᱚᱥᱴᱚ ᱵᱩᱡᱷᱟᱹᱣᱮᱱᱟ, ᱟᱨ ᱥᱤᱴ ᱦᱚᱸ ᱵᱟᱭ ᱧᱟᱢᱚᱜ ᱠᱟᱱᱟ᱾ ᱫᱤᱯᱟᱵᱚᱞᱤ ᱫᱟᱜ ᱛᱮ ᱱᱟᱦᱟᱜ ᱦᱚᱲ ᱠᱚ ᱟᱹᱰᱤ ᱡᱳᱨ ᱠᱚ ᱦᱤᱡᱩᱜ ᱠᱟᱱᱟ᱾ ᱧᱮᱞ ᱫᱟᱲᱮᱭᱟᱠᱚ ᱠᱟᱱ ᱜᱮᱭᱟ ᱯᱮ᱾ ᱟᱨ ᱟᱹᱰᱤ ᱥᱟᱸᱜᱮ ᱠᱚ ᱥᱮᱱ ᱮᱱᱟ, ᱟᱹᱰᱤ ᱵᱷᱤᱲ ᱵᱷᱤᱲ, ᱢᱟᱱᱮ ᱯᱩᱨᱟᱹ ᱫᱤᱠᱩ ᱞᱮᱠᱟ ᱠᱚ ᱪᱤᱠᱟᱹ ᱟᱠᱟᱫ ᱠᱚ᱾ ᱱᱚᱣᱟ ᱯᱟᱥᱴᱟ ᱠᱚᱠᱚ ᱧᱮᱞᱮᱫ ᱠᱚᱣᱟ, ᱩᱱᱠᱩ ᱵᱟᱱᱟᱨ ᱯᱟᱥᱴᱟ ᱛᱮᱠᱚ ᱧᱮᱞᱚᱜ ᱠᱟᱱᱟ ᱦᱚᱲ ᱠᱚᱦᱚᱸ᱾ ᱟᱨ ᱱᱚᱣᱟ ᱢᱟ 18 ᱱᱚᱢᱵᱚᱨ ᱯᱞᱟᱴᱯᱷᱚᱨᱢ ᱨᱮᱭᱟᱜ ᱠᱟᱱᱟ᱾ ᱟᱨ ᱟᱨᱦᱚᱸ ᱢᱮᱱᱟᱜ ᱜᱮᱭᱟ ᱦᱟᱱᱟ ᱯᱟᱥᱴᱟ ᱠᱚᱨᱮ ᱢᱟ, ᱛᱤᱱᱟᱹᱜ ᱠᱚ ᱵᱷᱤᱲ ᱟᱠᱟᱱᱟ, ᱟᱫᱚᱧ ᱫᱮᱠᱷᱟᱣ ᱧᱚᱜ ᱟᱯᱮᱭᱟ ᱱᱟᱦᱟᱜ, ᱦᱮᱸ ᱥᱮ᱾ ᱟᱨ ᱫᱩᱠ ᱵᱩᱡᱷᱟᱹᱜ ᱜᱮᱭᱟ, ᱟᱨ ᱪᱮᱫ ᱮᱢ ᱢᱮᱱᱟ, ᱠᱟᱹᱢᱤ ᱦᱚᱸ ᱠᱚᱨᱟᱣ ᱨᱮᱭᱟᱜ ᱢᱮᱱᱟᱜᱼᱟ, ᱠᱚᱨᱟᱣ ᱯᱟᱲᱟᱜ ᱠᱟᱱ ᱜᱮᱭᱟ᱾ ᱟᱹᱰᱤ ᱠᱚᱥᱴᱚ ᱵᱩᱡᱷᱟᱹᱜ ᱠᱟᱱᱟ, ᱫᱟᱠᱟ ᱦᱚᱸ ᱵᱟᱝᱟ ᱡᱚᱢ, ᱩᱛᱩ ᱦᱚᱸ ᱵᱟᱝᱟ, ᱢᱟᱥᱮ ᱪᱮᱫ ᱦᱚᱸ ᱵᱟᱝᱟ ᱚᱱᱠᱟ ᱫᱚ᱾ ᱪᱤᱠᱟᱹ ᱠᱟᱱᱟ ᱵᱚᱱ, ᱵᱷᱤᱰᱤᱭᱳ ᱵᱚᱱ ᱵᱮᱱᱟᱣᱮᱫ ᱱᱤᱛᱚᱜ᱾ ᱟᱨ ᱚᱠᱚᱭ ᱦᱚᱸ ᱵᱟᱵᱚᱱ ᱵᱟᱰᱟᱭᱟ ᱱᱚᱣᱟ ᱡᱟᱭᱜᱟ ᱨᱮ ᱪᱮᱫ ᱪᱤᱠᱟᱹᱜᱼᱟ, ᱪᱮᱫ ᱵᱟᱝᱟ, ᱪᱮᱫ ᱦᱚᱸ ᱵᱟᱹᱧ ᱵᱟᱰᱟᱭᱟ, ᱱᱟᱣᱟ ᱜᱤᱧ ᱦᱮᱡ ᱟᱠᱟᱱᱟ᱾ ᱦᱚᱲ ᱯᱮ ᱧᱮᱞᱮᱫ ᱠᱚᱣᱟ ᱪᱮ? ᱜᱚᱴᱟ ᱧᱤᱫᱟᱹ ᱱᱚᱝᱠᱟ, ᱥᱤᱧ ᱧᱤᱫᱟᱹ᱾ ᱥᱴᱮᱥᱚᱱ ᱠᱚᱨᱮ ᱦᱚᱲ, ᱵᱟᱵᱟ ᱨᱮ᱾ ᱱᱤᱛᱚᱜ ᱫᱚ ᱦᱟᱸᱜ ᱥᱮᱛᱟᱜ ᱠᱷᱚᱱ ᱵᱚᱱ ᱵᱮᱱᱟᱣᱮᱫᱼᱟ᱾ ᱱᱚᱣᱟ ᱫᱚ ᱠᱳᱞᱠᱟᱛᱟ ᱥᱴᱮᱥᱚᱱ ᱠᱟᱱᱟ ᱦᱟᱸᱜ ᱛᱟᱵᱚᱱ, ᱡᱟᱦᱟᱸ ᱪᱮ ᱵᱩᱞᱮᱴ ᱴᱨᱮᱱ ᱤᱧ ᱫᱮᱠᱷᱟᱣ ᱧᱚᱜ ᱟᱯᱮ ᱠᱟᱱᱟ᱾ ᱚᱸᱰᱮ ᱛᱤᱸᱜᱩ ᱟᱠᱟᱱᱟ ᱱᱟᱦᱟᱜ ᱛᱟᱵᱚᱱ ᱵᱩᱞᱮᱴ ᱴᱨᱮᱱ᱾ ᱟᱨ ᱱᱚᱰᱮ ᱜᱮ ᱡᱟᱹᱯᱤᱫ ᱵᱟᱲᱟᱭᱮᱱᱟ ᱥᱴᱮᱥᱚᱱ ᱨᱮᱜᱮ ᱱᱟᱦᱟᱜ᱾ ᱟᱨ ᱦᱚᱞᱟ ᱢᱟ ᱧᱤᱫᱟᱹᱧ ᱥᱮᱴᱮᱨᱮᱱᱟ, ᱵᱟᱹᱧ ᱫᱮᱠᱷᱟᱣ ᱫᱟᱲᱮᱭᱟᱫ ᱯᱮᱭᱟ᱾ ᱟᱨ ᱱᱚᱣᱟ ᱫᱚ ᱞᱟᱠᱡᱟᱨᱤ ᱦᱚᱲ ᱠᱚ ᱠᱚ ᱪᱟᱞᱟᱜᱼᱟ, ᱰᱷᱮᱨ ᱰᱷᱮᱨ ᱵᱷᱟᱲᱟ᱾ ᱟᱨ ᱱᱚᱜᱼᱚ ᱱᱚᱝᱠᱟ ᱛᱟᱵᱚᱱ ᱧᱮᱞᱚᱜ ᱨᱟᱦᱟ, ᱠᱷᱟᱹᱞᱤ, ᱪᱮᱫ ᱠᱚ ᱢᱮᱱᱟ, ᱢᱤᱫ ᱨᱟᱦᱟ ᱜᱮ ᱦᱚᱲ ᱦᱟᱱᱛᱮ ᱱᱟᱛᱮ᱾ ᱟᱫᱚ ᱡᱚᱛᱚ ᱯᱞᱟᱴᱯᱷᱚᱨᱢ ᱱᱚᱝᱠᱟᱧ ᱫᱮᱠᱷᱟᱣ ᱧᱚᱜ ᱟᱯᱮᱭᱟ, 22ᱴᱤ ᱪᱮ ᱛᱤᱱᱟᱹᱜ ᱴᱤ ᱢᱮᱱᱟᱜᱼᱟ, 22 ᱫᱚ ᱵᱟᱝᱟ, 23ᱴᱤ ᱯᱞᱟᱴᱯᱷᱚᱨᱢ ᱢᱮᱱᱟᱜᱼᱟ ᱱᱟᱦᱟᱜ ᱛᱟᱵᱚᱱ᱾ ᱟᱨᱦᱚᱸ ᱚᱠᱟ ᱚᱠᱟ ᱡᱟᱭᱜᱟ ᱨᱮ ᱤᱱᱟᱹ ᱠᱚᱫᱚ ᱟᱹᱞᱤᱧ ᱫᱚ ᱵᱟᱹᱧ ᱵᱟᱲᱟᱭ ᱧᱚᱜ ᱟᱠᱟᱫᱟ᱾ ᱟᱨ ᱟᱹᱰᱤᱜᱟᱱ ᱵᱩᱞᱮᱴ ᱴᱨᱮᱱ ᱪᱟᱞᱟᱜ ᱠᱟᱱᱟ, ᱟᱨᱦᱚᱸᱧ ᱫᱮᱠᱷᱟᱣ ᱟᱯᱮ ᱠᱟᱱᱟ᱾ ᱩᱱᱠᱩ ᱚᱸᱰᱮ ᱠᱷᱚᱱ ᱠᱚ ᱤᱫᱤ ᱠᱚᱣᱟ ᱦᱟᱸᱰᱮ᱾ ᱱᱚᱸᱰᱮ ᱫᱚ ᱵᱚᱥ ᱠᱚᱠᱚ ᱟᱹᱜᱩ ᱦᱚᱪᱚ ᱟᱠᱚ ᱠᱟᱱᱟ, ᱠᱟᱨ ᱠᱚᱠᱚ ᱟᱹᱜᱩᱭᱟ, ᱵᱟᱭᱤᱠ ᱠᱚᱠᱚ ᱟᱹᱜᱩᱭᱟ᱾ ᱧᱮᱞᱮᱫᱼᱟ ᱯᱮ ᱪᱮ? ᱟᱨ ᱢᱤᱫᱴᱟᱝ ᱵᱩᱞᱮᱴ ᱴᱨᱮᱱ ᱤᱧ ᱫᱮᱠᱷᱟᱣ ᱟᱯᱮ ᱠᱟᱱᱟ᱾ ᱟᱨ ᱟᱹᱰᱤ ᱵᱷᱤᱲ, ᱢᱤᱫ ᱨᱟᱦᱟ ᱦᱚᱲ ᱵᱷᱤᱲ᱾ ᱫᱤᱯᱟᱵᱚᱞᱤ ᱥᱟᱶ ᱫᱟᱭᱛᱮ ᱢᱟᱱᱮ ᱫᱩᱲᱩᱵ ᱨᱮᱭᱟᱜ ᱡᱟᱭᱜᱟ ᱵᱟᱢ ᱧᱟᱢᱟ, ᱟᱨ ᱡᱮᱱᱟᱨᱮᱞ ᱠᱚᱨᱮ ᱫᱚ ᱟᱹᱰᱤ ᱢᱩᱥᱠᱤᱞ᱾ ᱟᱨ ᱱᱚᱝᱠᱟ ᱠᱚ ᱫᱩᱲᱩᱵ ᱵᱟᱲᱟ ᱟᱠᱟᱱᱟ᱾ ᱥᱤᱱᱟᱨᱤ ᱠᱚ ᱪᱮᱫ ᱞᱮᱠᱟ ᱧᱮᱞᱚᱜ ᱠᱟᱱᱟ, ᱟᱹᱰᱤ ᱠᱚᱴᱟ ᱪᱮ᱾ ᱟᱨ ᱢᱤᱫᱴᱟᱝ ᱫᱮᱠᱷᱟᱣ ᱟᱯᱮ ᱠᱟᱹᱱᱟᱹᱧ ᱦᱟᱸᱜ ᱵᱩᱞᱮᱴ ᱴᱨᱮᱱ᱾ ᱟᱹᱰᱤ ᱰᱮᱧᱡᱟᱨ, ᱟᱹᱰᱤ ᱰᱮᱧᱡᱟᱨ᱾ ᱱᱩᱠᱩ ᱫᱚ ᱥᱤᱠᱷ ᱨᱤᱱ ᱨᱟᱡᱟ ᱯᱟᱞᱮᱱ, ᱥᱤᱠᱷ ᱫᱷᱚᱨᱚᱢ ᱛᱟᱠᱚ᱾ ᱟᱨ ᱩᱱᱠᱩᱣᱟᱜ ᱫᱚ ᱥᱤᱠᱷ ᱨᱤᱱ ᱨᱟᱡᱟ ᱠᱟᱱᱟ ᱠᱚ ᱯᱟᱞᱮᱱ, ᱥᱤᱠᱷ ᱵᱚᱝᱥᱚ᱾ ᱱᱚᱜᱼᱚᱭ ᱢᱤᱫᱴᱟᱝ ᱵᱩᱞᱮᱴ ᱴᱨᱮᱱ ᱧᱮᱞᱮᱫ ᱯᱮ᱾ ᱟᱨ ᱦᱟᱱᱛᱮ ᱫᱷᱟᱹᱨᱤᱡ ᱟᱹᱰᱤ ᱡᱤᱞᱤᱧ ᱢᱮᱱᱟᱜᱼᱟ ᱪᱮ, ᱦᱟᱱᱛᱮ ᱦᱚᱸ ᱛᱟᱲᱟᱢ ᱵᱟᱹᱧ ᱪᱟᱞᱟᱣ ᱫᱟᱲᱮᱭᱟᱜ ᱠᱟᱱᱟ᱾ ᱟᱨ ᱚᱱᱛᱮ ᱨᱮ ᱡᱚᱴᱟᱧ ᱵᱟᱹᱜᱤ ᱟᱠᱟᱫᱮᱭᱟ, ᱱᱟᱣᱟ ᱜᱮ ᱟᱯᱟᱱ ᱟᱠᱟᱱᱟᱞᱤᱧ ᱪᱮ, ᱟᱨ ᱫᱚ ᱵᱟᱭ ᱜᱟᱱᱚᱜᱼᱟ᱾ ᱩᱱᱠᱩ ᱡᱟᱦᱟᱸ ᱠᱚᱠᱚ ᱦᱤᱡᱩᱜ ᱠᱟᱱᱟ, ᱩᱱᱠᱩ ᱫᱚ ᱥᱤᱠᱷ ᱨᱮᱱ ᱠᱟᱱᱟ ᱠᱚ, ᱥᱤᱠᱷ᱾ ᱟᱹᱰᱤ ᱡᱮ ᱡᱟᱦᱟᱸ ᱨᱮᱢ ᱧᱟᱢ ᱠᱚᱣᱟ, ᱟᱹᱰᱤ ᱰᱮᱧᱡᱟᱨ ᱰᱮᱧᱡᱟᱨ ᱦᱚᱲ᱾ ᱟᱨ ᱱᱚᱣᱟ ᱫᱚ ᱱᱟᱦᱟᱜ ᱛᱟᱵᱚᱱ ᱴᱨᱟᱠ ᱠᱟᱱᱟ, ᱚᱱᱟ 2 ᱱᱚᱢᱵᱚᱨ ᱴᱨᱟᱠ ᱦᱟᱱᱟ ᱯᱟᱥᱴᱟ ᱨᱮ, 1 ᱱᱚᱢᱵᱚᱨ ᱱᱚᱜᱼᱚ ᱱᱚᱰᱮ, 2, 3 ᱱᱚᱢᱵᱚᱨ, 4 ᱱᱚᱢᱵᱚᱨ ᱚᱱᱟ ᱯᱟᱥᱴᱟ᱾ ᱟᱨ ᱥᱮᱱ ᱦᱩᱭᱩᱜ ᱞᱟᱹᱜᱤᱫ ᱡᱟᱭᱜᱟ ᱞᱤᱧ ᱧᱮᱞᱮᱫᱼᱟ ᱱᱟᱦᱟᱜ, ᱟᱨ ᱦᱚᱲ ᱠᱚᱠᱚ ᱫᱩᱲᱩᱵ ᱟᱠᱟᱱ ᱜᱮᱭᱟ ᱟᱹᱰᱤ ᱥᱟᱸᱜᱮ᱾ ᱟᱨ ᱢᱟᱱᱮ ᱚᱱᱟ ᱵᱚᱨᱚᱢ ᱵᱩᱡᱷᱟᱹᱣ ᱜᱚᱫᱟ, ᱪᱮᱫ ᱮᱢ ᱵᱚᱨᱚᱜᱼᱟ᱾ ᱦᱚᱲ ᱠᱚ ᱱᱟᱣᱟ ᱜᱮᱢ ᱦᱤᱡᱩᱜᱼᱟ, ᱚᱱᱟ ᱵᱚᱨᱚ ᱵᱩᱡᱷᱟᱹᱜᱼᱟ, ᱵᱟᱠᱷᱟᱱ ᱪᱮᱫ ᱦᱚᱸ ᱵᱟᱝᱟ᱾ ᱵᱟᱲᱟᱭ ᱠᱟᱜ ᱠᱷᱟᱱᱮᱢ ᱢᱟ ᱜᱚᱴᱟ ᱜᱮᱢ ᱥᱮᱱ ᱫᱟᱲᱮᱭᱟᱜᱼᱟ, ᱵᱟᱢ ᱵᱟᱲᱟᱭ ᱩᱛᱟᱹᱨ ᱠᱟᱜ ᱠᱷᱟᱱ ᱚᱠᱟᱢ ᱪᱟᱞᱟᱜᱼᱟ? ᱚᱱᱮ ᱚᱱᱠᱟ ᱠᱟᱛᱷᱟ᱾ ᱟᱨ ᱱᱚᱣᱟ ᱱᱚᱛᱮ ᱱᱟᱦᱟᱜ ᱛᱟᱵᱚᱱ ᱱᱚᱜᱼᱚ ᱱᱚᱝᱠᱟ ᱟᱹᱰᱤ ᱡᱤᱞᱤᱧ ᱜᱮᱭᱟ ᱢᱮᱱᱟᱜᱼᱟ᱾ ᱟᱨ ᱜᱟᱹᱰᱤ ᱨᱮᱵᱚᱱ ᱫᱮᱡ ᱞᱮᱱ ᱜᱮ, ᱛᱟᱭᱚᱢ ᱛᱮ ᱱᱟᱦᱟᱜ ᱵᱷᱤᱰᱤᱭᱳ ᱵᱚᱱ ᱵᱮᱱᱟᱣᱟ᱾ ᱢᱟᱨᱠᱮᱴ ᱪᱟᱹᱞᱩ ᱟᱠᱟᱱᱟ ᱛᱟᱵᱚᱱ᱾ ᱟᱹᱰᱤ ᱞᱟᱹᱴᱩ ᱢᱟᱨᱠᱮᱴ ᱦᱩᱭᱩᱜᱼᱟ ᱵᱟᱨᱥᱤᱧ ᱫᱤᱱ ᱞᱟᱹᱜᱤᱫ᱾ ᱫᱚᱛᱚ ᱯᱮᱱᱴ ᱜᱮᱠᱚ ᱟᱹᱜᱩ ᱟᱠᱟᱫᱼᱟ ᱦᱚᱲ ᱠᱚ, ᱟᱨ ᱤᱫᱤᱭᱮᱫᱼᱟ ᱠᱚ ᱦᱚᱲ ᱠᱚ, ᱥᱟᱢᱟᱱ ᱠᱚᱠᱚ ᱤᱫᱤᱭᱮᱫᱼᱟ, ᱵᱩᱡᱷᱟᱹᱣ ᱪᱮ᱾ ᱢᱟᱨᱠᱮᱴ ᱫᱚᱛᱚ ᱯᱮᱱᱴ, ᱫᱚᱛᱚ ᱯᱮᱱᱴ ᱨᱮᱭᱟᱜ ᱜᱮ ᱡᱟᱹᱥᱛᱤ, ᱫᱚᱛᱚ ᱯᱮᱱᱴ ᱨᱮᱭᱟᱜ ᱜᱮ᱾ ᱧᱮᱞ ᱧᱚᱜ ᱵᱟᱲᱟᱜ ᱠᱟᱱᱟ᱾ ᱢᱟᱨᱠᱮᱴ ᱪᱟᱹᱞᱩ ᱟᱠᱟᱱᱟ ᱛᱟᱵᱚᱱ᱾ ᱟᱹᱰᱤ ᱞᱟᱹᱴᱩ ᱢᱟᱨᱠᱮᱴ ᱦᱩᱭᱩᱜᱼᱟ ᱵᱟᱨᱥᱤᱧ ᱫᱤᱱ ᱞᱟᱹᱜᱤᱫ᱾ ᱫᱚᱛᱚ ᱯᱮᱱᱴ ᱜᱮᱠᱚ ᱟᱹᱜᱩ ᱟᱠᱟᱫᱼᱟ ᱦᱚᱲ ᱠᱚ, ᱟᱨ ᱤᱫᱤᱭᱮᱫᱼᱟ ᱠᱚ ᱦᱚᱲ ᱠᱚ, ᱥᱟᱢᱟᱱ ᱠᱚᱠᱚ ᱤᱫᱤᱭᱮᱫᱼᱟ, ᱵᱩᱡᱷᱟᱹᱣ ᱪᱮ᱾ ᱢᱟᱨᱠᱮᱴ ᱫᱚᱛᱚ ᱯᱮᱱᱴ, ᱫᱚᱛᱚ ᱯᱮᱱᱴ ᱨᱮᱭᱟᱜ ᱜᱮ ᱡᱟᱹᱥᱛᱤ, ᱫᱚᱛᱚ ᱯᱮᱱᱴ ᱨᱮᱭᱟᱜ ᱜᱮ᱾ ᱧᱮᱞ ᱧᱚᱜ ᱵᱟᱲᱟᱜ ᱠᱟᱱᱟ᱾ ᱱᱚᱣᱟ ᱥᱟᱜᱟᱲ ᱞᱮᱠᱟᱱ ᱥᱟᱭᱠᱮᱞ ᱛᱮᱞᱤᱧ ᱪᱟᱞᱟᱜ ᱠᱟᱱᱟ᱾ ᱧᱮᱞᱟ ᱯᱮ ᱪᱮ ᱞᱟᱜᱟ ᱟᱠᱟᱫ᱾ ᱫᱩᱲᱩᱵ ᱦᱩᱭ ᱟᱠᱟᱱᱟ, ᱪᱟᱞᱟᱣ ᱦᱩᱭᱩᱜ ᱠᱟᱱᱟ ᱱᱟᱦᱟᱜ ᱛᱟᱵᱚᱱ᱾ ᱫᱟᱬᱟ ᱵᱟᱲᱟ ᱧᱚᱜᱮᱜᱼᱟ ᱵᱚᱱ, ᱟᱨᱦᱚᱸᱭ ᱟᱹᱜᱩ ᱦᱚᱴᱚ ᱠᱟᱵᱚᱱᱟ᱾ ᱟᱨ ᱛᱤᱨᱮ ᱵᱚᱱ ᱥᱮᱴᱮᱨᱚᱜᱼᱟ ᱚᱲᱟᱜ, ᱚᱱᱟ ᱦᱚᱸ ᱵᱟᱵᱚᱱ ᱵᱟᱲᱟᱭᱟ᱾ ᱛᱮᱦᱮᱧ ᱵᱚᱱ ᱥᱮᱴᱮᱨ ᱫᱟᱲᱮᱭᱟᱜᱼᱟ ᱥᱮ ᱵᱟᱝᱟ, ᱚᱱᱟ ᱦᱚᱸ ᱵᱟᱵᱚᱱ ᱵᱟᱲᱟᱭᱟ᱾ ᱪᱮᱥᱴᱟ ᱦᱩᱭᱩᱜᱼᱟ ᱥᱮᱴᱮᱨ ᱞᱟᱹᱜᱤᱫ ᱦᱟᱸᱜ᱾ ᱱᱚᱣᱟ ᱦᱚᱸ ᱨᱮᱞᱣᱮ ᱢᱮᱱᱮᱡᱟᱨ ᱤᱭᱟᱹ ᱠᱟᱱ ᱜᱮᱭᱟ, ᱱᱚᱜᱼᱚᱭ ᱧᱮᱞᱮᱫᱼᱟ ᱯᱮ ᱪᱮ᱾ ᱞᱟᱹᱴᱩ ᱞᱟᱹᱴᱩ ᱚᱲᱟᱜ᱾ ᱱᱟᱣᱟ ᱱᱟᱣᱟ ᱜᱮᱞᱤᱧ ᱦᱮᱡ ᱟᱠᱟᱱᱟ ᱪᱮ, ᱪᱮᱫ ᱦᱚᱸ ᱵᱟᱝ ᱴᱷᱤᱠᱟᱹ ᱧᱟᱢᱚᱜᱼᱟ, ᱵᱚᱨᱚ ᱫᱷᱟᱨᱟ ᱜᱮᱢ ᱵᱩᱡᱷᱟᱹᱣᱟ᱾ ᱟᱨ ᱪᱮᱫ ᱦᱚᱸ ᱵᱟᱝ ᱩᱛᱟᱹᱨ ᱜᱮ᱾ ᱟᱨ ᱚᱱᱟ ᱠᱚᱨᱮ ᱫᱚ ᱫᱟᱠᱟ ᱩᱛᱩ ᱠᱚ ᱧᱟᱢᱚᱜ ᱜᱮᱭᱟ, ᱫᱟᱠᱟ ᱦᱚᱸ ᱵᱟᱹᱞᱤᱧ ᱡᱚᱢ ᱟᱠᱟᱫ ᱪᱮ ᱩᱛᱩ ᱦᱚᱸ᱾ ᱟᱨ ᱟᱹᱰᱤ ᱢᱩᱥᱠᱤᱞᱮᱢ ᱵᱩᱡᱷᱟᱹᱣᱟ᱾ ᱦᱮᱸ? ᱟᱨ ᱪᱮᱫ ᱮᱢ ᱢᱮᱱᱟ, ᱟᱹᱨᱩᱵᱚᱜ ᱢᱮ ᱱᱟᱦᱟᱜ ᱚᱱᱛᱮ ᱨᱮ ᱟᱹᱨᱩᱵᱚᱜ ᱢᱮ᱾ ᱢᱚᱡᱟ ᱵᱩᱡᱷᱟᱹᱜᱼᱟ᱾ ᱚᱠᱟ ᱥᱮᱫ ᱞᱤᱧ ᱪᱟᱞᱟᱜ ᱠᱟᱱᱟ ᱚᱱᱟ ᱵᱟᱹᱞᱤᱧ ᱵᱟᱰᱟᱭᱟ, ᱞᱮᱠᱤᱱ ᱛᱟᱲᱟᱢ ᱠᱟᱜ ᱢᱮ, ᱡᱟᱦᱟᱸ ᱛᱤᱱᱟᱹᱜ ᱜᱷᱟᱹᱲᱤᱡ ᱛᱟᱲᱟᱢ ᱫᱟᱲᱮᱭᱟᱜᱼᱟ ᱵᱚᱱ᱾ ᱟᱨ ᱧᱮᱞᱮᱫᱼᱟ ᱵᱚ ᱪᱮ ᱯᱟᱨᱠᱤᱝ ᱚᱠᱟ ᱞᱮᱠᱟ ᱠᱚ ᱯᱟᱨᱠᱤᱝ ᱮᱜᱼᱟ᱾ ᱟᱨ ᱥᱮᱛᱟᱜ ᱨᱮᱭᱟᱜ ᱱᱟᱡᱟᱨᱟ ᱠᱳᱞᱠᱟᱛᱟ᱾ ᱛᱚ ᱵᱷᱟᱹᱭ, ᱱᱚᱜᱼᱚᱭ ᱱᱚᱝᱠᱟ ᱛᱟᱵᱚᱱ᱾ ᱟᱨ ᱟᱹᱞᱤᱧ ᱱᱟᱣᱟ ᱱᱟᱣᱟ ᱜᱮᱞᱤᱧ ᱦᱮᱡ ᱟᱠᱟᱱᱟ ᱪᱮ, ᱪᱮᱫ ᱦᱚᱸ ᱵᱟᱝ ᱴᱷᱤᱠᱟᱹ ᱧᱟᱢᱚᱜᱼᱟ, ᱵᱚᱨᱚ ᱫᱷᱟᱨᱟ ᱜᱮᱢ ᱵᱩᱡᱷᱟᱹᱣᱟ᱾ ᱟᱨ ᱪᱮᱫ ᱦᱚᱸ ᱵᱟᱝ ᱩᱛᱟᱹᱨ ᱜᱮ᱾ ᱟᱨ ᱚᱱᱟ ᱠᱚᱨᱮ ᱫᱚ ᱫᱟᱠᱟ ᱩᱛᱩ ᱠᱚ ᱧᱟᱢᱚᱜ ᱜᱮᱭᱟ, ᱫᱟᱠᱟ ᱦᱚᱸ ᱵᱟᱹᱞᱤᱧ ᱡᱚᱢ ᱟᱠᱟᱫ ᱪᱮ ᱩᱛᱩ ᱦᱚᱸ ᱵᱟᱝ᱾ ᱟᱨ ᱟᱹᱰᱤ ᱢᱩᱥᱠᱤᱞᱮᱢ ᱵᱩᱡᱷᱟᱹᱣᱟ᱾ ᱦᱮᱸ? ᱟᱨ ᱪᱮᱫ ᱮᱢ ᱢᱮᱱᱟ, ᱟᱹᱨᱩᱵᱚᱜ ᱢᱮ ᱱᱟᱦᱟᱜ ᱚᱱᱛᱮ ᱨᱮ ᱟᱹᱨᱩᱵᱚᱜ ᱢᱮ᱾ ᱢᱚᱡᱟ ᱵᱩᱡᱷᱟᱹᱜᱼᱟ᱾ ᱚᱠᱟ ᱥᱮᱫ ᱞᱤᱧ ᱪᱟᱞᱟᱜ ᱠᱟᱱᱟ ᱚᱱᱟ ᱵᱟᱹᱞᱤᱧ ᱵᱟᱰᱟᱭᱟ, ᱞᱮᱠᱤᱱ ᱛᱟᱲᱟᱢ ᱠᱟᱜ ᱢᱮ, ᱡᱟᱦᱟᱸ ᱛᱤᱱᱟᱹᱜ ᱜᱷᱟᱹᱲᱤᱡ ᱛᱟᱲᱟᱢ ᱫᱟᱲᱮᱭᱟᱜᱼᱟ ᱵᱚᱱ᱾ ᱟᱨ ᱧᱮᱞᱮᱫᱼᱟ ᱵᱚ ᱪᱮ ᱯᱟᱨᱠᱤᱝ ᱚᱠᱟ ᱞᱮᱠᱟ ᱠᱚ ᱯᱟᱨᱠᱤᱝ ᱮᱜᱼᱟ᱾ ᱟᱨ ᱥᱮᱛᱟᱜ ᱨᱮᱭᱟᱜ ᱱᱟᱡᱟᱨᱟ ᱠᱳᱞᱠᱟᱛᱟ᱾ ᱟᱠᱟᱱᱟ ᱱᱟᱦᱟᱜ ᱛᱟᱵᱚᱱ᱾ ᱟᱨ ᱱᱚᱜᱼᱚ ᱱᱚᱝᱠᱟ ᱴᱮᱥᱚᱱ ᱫᱚ ᱧᱮᱞᱚᱜᱼᱟ ᱚᱸᱰᱮ ᱫᱷᱟᱨᱟ᱾ ᱟᱨ ᱟᱹᱰᱤ ᱞᱟᱹᱴᱩ ᱢᱟᱱᱮ ᱯᱞᱟᱴᱯᱷᱨᱚᱢ ᱠᱟᱱᱟ ᱛᱟᱵᱚᱱ, ᱟᱹᱰᱤ ᱞᱟᱹᱴᱩ ᱯᱞᱟᱴᱯᱷᱨᱚᱢ ᱢᱟᱱᱮ ᱨᱮᱞᱣᱮ ᱥᱴᱮᱥᱚᱱ᱾ ᱦᱚᱲ ᱠᱚ ᱦᱟᱱᱛᱮ ᱱᱟᱛᱮ ᱠᱚ ᱦᱤᱡᱩᱜ ᱠᱟᱱᱟ ᱟᱨ ᱱᱟᱯᱟᱭ ᱧᱮᱞᱚᱜ ᱠᱟᱱᱟ᱾ ᱱᱟᱦᱟᱜ ᱵᱚᱱ ᱴᱮᱥᱚᱱ ᱠᱷᱚᱱ ᱫᱚ ᱚᱱᱛᱮ ᱴᱮᱥᱚᱱ ᱫᱚ ᱛᱟᱵᱚᱱ, ᱟᱨ ᱱᱚᱛᱮ ᱵᱚᱱ ᱪᱟᱞᱟᱜ ᱠᱟᱱᱟ᱾ ᱚᱴᱳ ᱡᱟᱭᱜᱟ ᱱᱟᱦᱟᱜ ᱵᱚᱱ ᱪᱟᱞᱟᱜᱼᱟ ᱚᱠᱟ ᱥᱮᱫ, ᱟᱨ ᱚᱱᱛᱮ ᱵᱚᱱ ᱫᱟᱬᱟ ᱵᱟᱲᱟ ᱧᱚᱜᱟ ᱢᱟᱨᱠᱮᱴ ᱠᱚ, ᱟᱨ ᱵᱚᱱ ᱨᱩᱣᱟᱹᱲ ᱡᱚᱝᱟ ᱱᱟᱦᱟᱜ, ᱦᱮᱸ ᱪᱮ᱾ ᱦᱮᱡ ᱯᱚᱨᱮ ᱱᱤᱛᱚᱜ ᱫᱚ ᱱᱟᱦᱟᱜ ᱵᱟᱞᱮᱥᱚᱨ ᱨᱮ ᱫᱤᱯᱟᱵᱚᱞᱤ ᱫᱤᱱ ᱨᱮ ᱱᱟᱦᱟᱜ ᱵᱚᱱ ᱫᱟᱬᱟ ᱵᱟᱲᱟᱭ ᱠᱟᱱᱟ ᱛᱟᱵᱚᱱ᱾ ᱟᱨ ᱵᱚᱥ ᱥᱴᱮᱱᱰ ᱥᱮᱫ ᱱᱤᱛᱚᱜ ᱫᱚ ᱛᱟᱲᱟᱢ ᱛᱟᱲᱟᱢ ᱛᱮ ᱪᱟᱞᱟᱣ ᱯᱟᱲᱟᱜ ᱠᱟᱱᱟ ᱴᱮᱥᱚᱱ ᱠᱷᱚᱱ᱾ ᱟᱨ ᱴᱮᱥᱚᱱ ᱥᱮᱫ ᱨᱮᱢᱟ ᱵᱟᱹᱧ ᱵᱮᱱᱟᱣ ᱧᱚᱜ ᱞᱮᱫᱟ ᱵᱷᱤᱰᱤᱭᱳ ᱠᱚᱢᱟ᱾ ᱟᱨ ᱱᱤᱛᱚᱜ ᱜᱮ ᱱᱟᱦᱟᱜ ᱤᱧ ᱵᱮᱱᱟᱣᱮᱫᱼᱟ ᱛᱟᱵᱚᱱ ᱟᱹᱰᱤ ᱢᱩᱥᱠᱤᱞ ᱫᱷᱟᱨᱟ ᱛᱮ᱾ ᱟᱨ ᱠᱳᱞᱠᱟᱛᱟ ᱨᱮ ᱵᱷᱤᱰᱤᱭᱳᱧ ᱵᱮᱱᱟᱣᱮᱫ ᱛᱟᱦᱮᱸᱫ, ᱚᱸᱰᱮ ᱠᱚ ᱮᱜᱮᱨ ᱠᱤᱫᱤᱧᱟ᱾ ᱪᱮᱫ ᱪᱚ ᱢᱤᱫ ᱦᱚᱲᱮ ᱢᱮᱛᱟᱫᱤᱧᱟ, ᱢᱮᱱᱮᱫᱼᱟ ᱯᱩᱞᱤᱥ ᱥᱴᱮᱥᱚᱱ ᱤᱧ ᱤᱫᱤ ᱢᱮᱭᱟ, ᱱᱚᱝᱠᱟ ᱱᱚᱝᱠᱟ᱾ ᱛᱟᱭᱚᱢ ᱵᱚᱱᱫ ᱦᱚᱪᱚ ᱠᱤᱫᱤᱧᱟ ᱠᱚ᱾ ᱟᱞᱮ ᱵᱷᱤᱰᱤᱭᱳ ᱞᱮ ᱚᱱᱠᱟᱭᱮᱫᱼᱟ ᱠᱚ᱾ ᱟᱫᱚ ᱢᱟ ᱱᱚᱝᱠᱟ ᱨᱟᱥᱛᱟᱧ ᱫᱮᱠᱷᱟᱣ ᱛᱟᱦᱮᱸ, ᱱᱚᱜᱼᱚ ᱱᱚᱝᱠᱟ ᱵᱩᱡᱷᱟᱹᱣ ᱪᱮ᱾ ᱟᱨ ᱪᱮᱫ ᱮᱢ ᱢᱮᱱᱟ? ᱦᱚᱲ ᱟᱫᱚ ᱦᱳᱭᱟ, ᱵᱟᱰᱟᱭ ᱜᱮ᱾ ᱟᱨ ᱛᱟᱲᱟᱢ ᱧᱚᱜ ᱯᱟᱲᱟᱣ ᱠᱟᱱᱟ, ᱫᱩᱲᱩᱵ ᱫᱩᱲᱩᱵ ᱛᱮᱦᱚᱸᱢ ᱞᱟᱸᱜᱟᱜᱼᱟ᱾ ᱟᱨ ᱫᱟᱠᱟ ᱠᱚᱫᱚ ᱡᱚᱢ ᱠᱚᱫᱚ ᱵᱟᱝᱟ, ᱦᱩᱭᱩᱜ ᱠᱟᱱᱟ 3 ᱫᱤᱱ ᱜᱟᱱ ᱫᱟᱠᱟ ᱡᱚᱢ ᱜᱮ ᱵᱟᱝᱟ᱾ ᱟᱨ ᱪᱮᱫ ᱮᱢ ᱪᱤᱠᱟᱹᱭᱟ, ᱜᱚᱡ ᱮᱢᱟᱱᱟ, ᱥᱤᱫᱷᱟᱹ ᱠᱟᱛᱷᱟ᱾ ᱟᱨ ᱱᱚᱜᱼᱚ ᱱᱚᱝᱠᱟ ᱠᱤᱨᱤᱧ ᱟᱹᱠᱷᱨᱤᱧ, ᱟᱨ ᱠᱩᱲᱤ ᱠᱚᱢᱟ ᱱᱚᱝᱠᱟ ᱠᱚ ᱫᱟᱬᱟᱱ ᱠᱟᱱᱟ᱾ ᱫᱤᱯᱟᱵᱚᱞᱤ ᱟᱱᱮ ᱵᱟᱬᱚ, ᱪᱮᱫ ᱠᱚ ᱢᱮᱱᱟ, ᱵᱟᱹᱨᱩᱫ, ᱩᱰᱤᱭᱟᱹ ᱛᱮᱫᱚ ᱵᱟᱬᱚ᱾ ᱟᱨ ᱱᱚᱜᱼᱚ ᱱᱚᱝᱠᱟ ᱵᱟᱡᱟᱨ ᱠᱚ ᱛᱟᱵᱚᱱ ᱱᱚᱜᱼᱚᱭ᱾ ᱱᱚᱣᱟ ᱫᱚ ᱱᱟᱦᱟᱜ ᱵᱟᱞᱮᱥᱚᱨ ᱠᱷᱚᱱ ᱱᱟᱥᱮᱱᱟᱜ ᱵᱚᱥ ᱥᱴᱮᱱᱰ ᱠᱷᱚᱱ ᱢᱟᱲᱟᱝ ᱥᱮᱫ, ABC college ᱥᱮᱫ, ᱚᱱᱛᱮ ᱢᱟᱲᱟᱝ ᱥᱮᱫ, ᱚᱱᱟ ᱴᱟᱨᱱᱤᱝ ᱞᱟᱛᱟᱨ ᱨᱮ ᱢᱮᱱᱟᱜᱼᱟ᱾ ᱵᱩᱡᱷᱟᱹᱣ ᱪᱮ? NH ᱞᱟᱛᱟᱨ ᱨᱮ ᱱᱟᱦᱟᱜ ᱢᱮᱱᱟᱜᱼᱟ᱾ ᱵᱟᱞᱮᱥᱚᱨ ᱨᱮᱭᱟᱜ ᱠᱟᱱᱟ᱾ ᱡᱚᱛᱚ ᱚᱱᱟ ᱢᱟᱱᱮ ᱢᱤᱱᱟ ᱵᱟᱡᱟᱨ ᱞᱮᱠᱟ ᱵᱚᱥᱛᱨᱚ ᱠᱚ ᱠᱤᱨᱤᱧ ᱟᱹᱠᱷᱨᱤᱧᱟᱜ ᱠᱚ, ᱴᱩᱯᱤ ᱠᱚ, ᱢᱟᱞᱟ ᱠᱚ, ᱡᱚᱛᱚᱣᱟᱜ ᱤᱭᱟᱹᱜ ᱠᱟᱱᱟ᱾